ᱱᱚᱣᱟ ᱵᱷᱩᱜᱽᱨᱟᱹᱭ ᱵᱞᱚᱠ ᱨᱮ ᱱᱚᱣᱟ ᱢᱤᱫ ᱡᱮᱠᱷᱟ ᱫᱚ ᱵᱟᱝᱟ, ᱱᱤᱭᱟᱹ ᱜᱟᱞᱚ ᱵᱟᱨ ᱡᱮᱠᱷᱟ ᱦᱩᱭᱮᱱᱟ᱾ ᱱᱚᱣᱟ ᱥᱟᱱᱛᱟᱲ ᱠᱩᱲᱤ ᱦᱚᱯᱚᱱ ᱱᱟᱜ ᱡᱤᱣᱤ ᱪᱟᱞᱟᱣ ᱮᱱᱟ᱾ ᱱᱚᱣᱟ ᱨᱮ ᱟᱞᱮ ᱞᱮ ᱞᱟᱹᱭᱮᱜᱼᱟ, ᱱᱩᱠᱩ ᱠᱚ ᱜᱩᱡᱩᱜ ᱠᱟᱱᱟ ᱪᱮᱫᱟᱜ? ᱥᱟᱱᱛᱟᱲ ᱠᱩᱲᱤ ᱦᱚᱯᱚᱱ ᱠᱚ ᱜᱩᱡᱩᱜ ᱠᱟᱱᱟ ᱪᱮᱫᱟᱜ? ᱱᱚᱣᱟ ᱨᱮᱭᱟᱜ ᱩᱯᱚᱡᱩᱠᱛᱚ ᱢᱤᱫᱴᱟᱝ ᱛᱚᱫᱚᱱᱛᱚ ᱦᱩᱭᱩᱜ ᱢᱟ᱾ ᱱᱩᱠᱩ ᱚᱠᱚᱭ ᱫᱚ ᱟᱛᱢᱚᱦᱚᱛᱭᱟᱭᱮᱫᱼᱟ, ᱚᱠᱚᱭ ᱫᱚᱠᱚ ᱜᱚᱡᱮᱫ ᱠᱚᱣᱟ, ᱱᱚᱣᱟ ᱨᱮᱭᱟᱜ ᱠᱟᱨᱚᱱ ᱪᱮᱫ? ᱥᱮ ᱚᱯᱷᱤᱥ ᱯᱟᱦᱴᱟ ᱠᱷᱚᱱ ᱱᱩᱠᱩ ᱢᱟᱯᱷᱤᱭᱟ ᱠᱚᱣᱟᱜ ᱨᱟᱡᱽ ᱪᱟᱹᱞᱩᱜ ᱠᱟᱱᱟ, ᱩᱱᱠᱩᱣᱟᱜ ᱯᱨᱮᱥᱟᱨ ᱛᱮᱠᱚ ᱟᱛᱢᱚᱦᱚᱛᱭᱟᱭᱮᱫᱼᱟ, ᱟᱨ ᱥᱮ ᱚᱠᱚᱭ ᱠᱚ ᱜᱚᱡᱮᱫ ᱠᱚᱣᱟ, ᱱᱚᱣᱟ ᱨᱮ ᱩᱯᱚᱡᱩᱠᱛᱚ ᱛᱚᱫᱚᱱᱛᱚᱭ ᱢᱟᱠᱚ᱾ ᱟᱞᱮ ᱞᱮ ᱞᱟᱹᱭᱮᱫᱼᱟ, ᱥᱤᱵᱤᱟᱭ ᱛᱚᱫᱚᱱᱛᱚᱭ ᱢᱟᱠᱚ᱾ ᱩᱱᱤ ᱚᱲᱟᱜ ᱢᱟᱹᱞᱤᱠ ᱪᱮᱛᱟᱱ ᱨᱮ ᱱᱟᱥᱮᱱᱟᱜ ᱥᱚᱱᱫᱮᱦᱚ ᱦᱮᱡ ᱟᱞᱮ ᱠᱟᱱᱟ᱾ ᱱᱚᱰᱮ ᱠᱷᱚᱱᱮ ᱪᱚᱢᱯᱚᱴ ᱟᱠᱟᱫ, ᱚᱱᱟ ᱟᱞᱮ ᱞᱮ ᱥᱚᱱᱫᱮᱦᱮᱜᱼᱟ᱾ ଦଣ୍ଡରେ ଦଣ୍ଡିତ କରିବା ଆମର ଦାବି। ଆମର ଦାବି, ଆମର ଦାବି। ଦୋଷୀଙ୍କୁ କଠୋର ଦଣ୍ଡରେ ଦଣ୍ଡିତ କରିବା ଆମର ଦାବି। ଆମର ଦାବି, ଆମର ଦାବି। ବେଟି ବଚାଓ, ଦେଶ ବଚାଓ। ଦେଶ ବଚାଓ, ଦେଶ ବଚାଓ। ବେଟି ବଚାଓ, ଦେଶ ବଚାଓ। ଦେଶ ବଚାଓ, ଦେଶ ବଚାଓ। ବେଟି ବଚାଓ, ଦେଶ ବଚାଓ। ଦେଶ ବଚାଓ, ଦେଶ ବଚାଓ। ନାରୀ ସୁରକ୍ଷା, ଦେଶ ରକ୍ଷା। ଦେଶ ରକ୍ଷା, ଦେଶ ରକ୍ଷା। ନାରୀ ସୁରକ୍ଷା, ଦେଶ ରକ୍ଷା। ଦେଶ ରକ୍ଷା, ଦେଶ ରକ୍ଷା। ᱠᱟᱱᱟ ᱠᱚ, ᱡᱚᱠᱷᱚᱱ ᱟᱵᱚ ᱪᱟᱹᱠᱨᱤ ᱠᱟᱛᱮ ᱱᱚᱛᱮ ᱨᱮᱠᱚ ᱯᱳᱥᱴᱤᱝ ᱠᱚ ᱧᱟᱢᱮᱫᱼᱟ ᱠᱚ, ᱩᱱᱠᱩ ᱠᱚ ᱡᱷᱚᱛᱚ ᱠᱚ ᱮᱢᱯᱞᱚᱭᱢᱮᱱᱴ ᱮᱫ ᱠᱚᱣᱟ ᱠᱚ᱾ ᱟᱨ ᱤᱫᱤ ᱠᱟᱛᱮ ᱱᱟᱹᱭ ᱫᱷᱟᱨᱮ, ᱫᱚᱨᱭᱟ ᱫᱷᱟᱨᱮ ᱢᱮᱱᱟᱜ ᱛᱟᱵᱚᱱᱟ ᱥᱮ, ᱚᱱᱟ ᱫᱚᱨᱭᱟ ᱫᱷᱟᱨᱮ ᱨᱮ ᱟᱠᱚ ᱯᱷᱤᱥᱴᱤᱭᱮᱫᱼᱟ ᱠᱚ᱾ ᱟᱫᱚ ᱯᱷᱤᱥᱴᱤ ᱫᱚ ᱚᱠᱟ ᱞᱮᱠᱟᱱ ᱯᱷᱤᱥᱴᱤ ᱠᱟᱱ ᱛᱟᱠᱚᱣᱟ? ᱩᱱᱠᱩ ᱫᱚ ᱯᱮ ᱯᱨᱚᱠᱟᱨ ᱯᱷᱤᱥᱴᱤ ᱦᱮᱱᱟᱜ ᱛᱟᱠᱚᱣᱟ᱾ ᱢᱤᱫᱴᱮᱱ ᱯᱷᱤᱥᱴᱤ ᱦᱩᱭᱩᱜ ᱠᱟᱱ ᱛᱟᱠᱚᱣᱟ, ᱡᱤᱞ ᱠᱚ ᱡᱚᱢᱟ ᱠᱚ, ᱟᱨ ᱢᱤᱫᱴᱟᱝ ᱯᱷᱤᱥᱴᱤ ᱦᱩᱭᱩᱜ ᱠᱟᱱ ᱛᱟᱠᱚᱣᱟ, ᱱᱚᱣᱟ ᱤᱭᱟᱹ, ᱡᱮ ᱯᱟᱹᱣᱨᱟᱹ ᱠᱚ ᱧᱩᱭᱟ᱾ ᱟᱨ ᱢᱤᱫᱴᱟᱝ ᱯᱷᱤᱥᱴᱤ ᱦᱩᱭᱩᱜ ᱠᱟᱱ ᱛᱟᱠᱚᱣᱟ, ᱱᱚᱣᱟ ᱫᱚ ᱵᱟᱠᱚ ᱞᱟᱹᱭᱟ, ᱚᱱᱠᱟᱱ ᱯᱷᱤᱥᱴᱤ ᱠᱟᱱ ᱛᱟᱠᱚᱣᱟ᱾ ᱟᱫᱚ ᱦᱩᱭᱛᱚ ᱟᱹᱞᱤᱧ ᱞᱤᱧ ᱪᱤᱱᱛᱟᱹᱭᱮᱫᱼᱟ ᱞᱤᱧ, ᱛᱮᱦᱮᱧ ᱱᱩᱭ ᱢᱚᱱᱟᱞᱤᱥᱟ ᱦᱮᱢᱵᱨᱚᱢ ᱫᱚ ᱚᱱᱟ ᱵᱟᱝ ᱡᱚᱢ ᱯᱷᱤᱥᱴᱤ ᱨᱮ ᱵᱟᱭ ᱢᱮᱥᱟ ᱞᱮᱱ ᱠᱷᱟᱹᱛᱤᱨ ᱛᱮ ᱦᱩᱭᱛᱚ ᱠᱚ ᱜᱚᱡ ᱟᱠᱟᱱ ᱞᱮᱠᱟ ᱞᱤᱧ ᱵᱩᱡᱷᱟᱹᱣᱮᱫᱼᱟ ᱟᱹᱞᱤᱧ ᱫᱚ᱾ ଦୋଷୀଙ୍କୁ କଠୋର ଦଣ୍ଡରେ ଦଣ୍ଡିତ କରାଯାଉ ଆମର ଦାବି। ଆମର ଦାବି, ଆମର ଦାବି। ଦୋଷୀଙ୍କୁ କଠୋର ଦଣ୍ଡରେ ଦଣ୍ଡିତ ଦିଆଯାଉ ଆମର ଦାବି। ଆମର ଦାବି, ଆମର ଦାବି। ᱴᱤᱵᱷᱤ ᱪᱮᱱᱮᱞ ᱥᱮ ᱟᱭᱢᱟ ᱥᱳᱥᱟᱞ ᱢᱤᱰᱤᱭᱟ ᱯᱞᱟᱴᱯᱷᱚᱨᱢ ᱨᱮ ᱡᱟᱦᱟᱸ ᱞᱮᱠᱟ ᱪᱤᱛᱟᱹᱨ ᱠᱚ ᱟᱯᱮ ᱠᱚ ᱧᱮᱞ ଗତ 24 ତାରିଖ ଦିନ ᱡᱟᱱᱩᱣᱟᱨᱤ ᱢᱟᱥ ᱨᱮ ଯେଉଁ ମହିଳା କନିଷ୍ଠ ଯନ୍ତ୍ରୀ ଭୋଗରାଇ ବ୍ଲକର ᱡᱮᱭ ᱞᱮᱠᱟᱛᱮ ସେ ତାଙ୍କୁ ହତ୍ୟା କରାଯାଇ ଆତ୍ମହତ୍ୟାର ଯେଉଁ ରୂପ ଦିଆଯାଉଛି, ସେହି ପ୍ରତିବାଦରେ ଆଜି ଯେଉଁ ଶୋଭାଯାତ୍ରା ଅନୁଷ୍ଠିତ ହେଇଛି, ଶୋଭାଯାତ୍ରା ଅନୁଷ୍ଠିତ ହେଇଥିବା ସମସ୍ତ ବନ୍ଧୁମାନଙ୍କୁ ମାଝୀ ପାରଗାନା ବାଲେଶ୍ୱର ତରଫରୁ ହାର୍ଦ୍ଦିକ ଅଭିନନ୍ଦନ ଜ୍ଞାପନ କରାଯାଉଛି। ଯେଉଁ ଭୁତୁଡ଼ି ବ୍ଲକ ଓଡ଼ିଶାର ଗୋଟେ ଶିକ୍ଷିତ ବ୍ଲକ, ଏଇ ଶିକ୍ଷିତ ବ୍ଲକରେ ଜଣେ ନାରୀ ସୁରକ୍ଷା ᱡᱚᱦᱟᱨ ᱜᱮ, ᱟᱹᱞᱤᱧ ᱫᱚ ᱢᱟᱱ ᱵᱩᱫᱷᱤᱨᱟᱢ ᱢᱟᱹᱡᱷᱤ, ᱵᱟᱞᱮ ᱫᱤᱥᱚᱢ ᱢᱟᱹᱡᱷᱤ ᱯᱟᱨᱜᱟᱱᱟ ᱢᱚᱦᱚᱞ, ᱡᱤᱞᱟ ᱯᱟᱨᱜᱟᱱᱟ᱾ ᱱᱚᱰᱮ ᱫᱚ ᱪᱮᱫ ᱠᱷᱟᱹᱛᱤᱨ ᱛᱮᱦᱮᱧ ᱫᱚᱯᱮ ᱱᱚᱝᱠᱟ ᱯᱮ ᱢᱤᱪᱷᱤᱞ ᱠᱮᱜᱼᱟ? ᱛᱮᱦᱮᱧ ᱫᱚ ᱱᱚᱣᱟ ᱵᱷᱩᱜᱽᱨᱤᱭᱟ ᱵᱞᱚᱠ ᱨᱮ ᱟᱵᱚᱭᱤᱡ ᱢᱤᱫᱴᱟᱝ ᱠᱩᱲᱤ ᱜᱤᱫᱽᱨᱟᱹ, ᱢᱮᱱᱫᱚ ᱵᱞᱚᱠ ᱨᱮ ᱪᱟᱹᱠᱨᱤ ᱛᱟᱦᱮᱸᱫ, ᱡᱮ ᱛᱟᱦᱮᱸᱫ, ᱩᱱᱤ ᱢᱤᱫᱴᱟᱝ ᱚᱲᱟᱜ ᱨᱮ ᱯᱟᱹᱥᱤ ᱜᱚᱡ ᱜᱷᱚᱴᱚᱱ ᱦᱩᱭ ᱞᱮᱱᱟ᱾ ᱚᱱᱮ ᱚᱱᱟ ᱜᱷᱚᱴᱚᱱ ᱤᱫᱤ ᱠᱟᱛᱮ ᱛᱮᱦᱮᱧ ᱟᱞᱮ ᱱᱚᱣᱟ ᱵᱷᱩᱜᱽᱨᱤᱭᱟ ᱵᱞᱚᱠ ᱨᱮ ᱵᱷᱩᱜᱽᱨᱤᱭᱟ ᱛᱷᱟᱱᱟ ᱢᱤᱫᱴᱟᱝ ᱫᱟᱹᱵᱤ ᱞᱮ ᱮᱢᱟ ᱠᱚᱣᱟ᱾ ᱫᱟᱹᱵᱤ ᱫᱚ ᱱᱚᱣᱟ ᱞᱮ ᱮᱢ ᱠᱮᱜᱼᱟ ᱡᱮ ᱱᱩᱭ ᱠᱩᱲᱤ ᱜᱤᱫᱽᱨᱟᱹ ᱚᱠᱚᱭ ᱜᱚᱡ ᱟᱠᱟᱫᱮᱭᱟ, ᱪᱤᱠᱟᱹᱛᱮ ᱜᱚᱡ ᱟᱠᱟᱱᱟ, ᱚᱱᱟ ᱨᱮᱱᱟᱜ ᱥᱚᱴᱷᱤᱠ ᱛᱚᱫᱚᱱᱛᱚ ᱦᱩᱭᱩᱜ ᱢᱟ ᱟᱨ ᱫᱩᱥᱤ ᱫᱚᱱᱰᱚ ᱧᱟᱢ ᱢᱟ ᱟᱨ ᱚᱱᱟ ᱥᱟᱶᱛᱮ ᱩᱱᱠᱩ ᱨᱤᱱ ᱚᱲᱟᱜ ᱦᱚᱲ ᱱᱮᱭᱟᱭ ᱠᱚ ᱧᱟᱢ ᱢᱟ᱾ ᱢᱮᱱ ᱫᱚ ᱱᱚᱣᱟ ᱠᱟᱱᱟ, ᱛᱮᱦᱮᱧ ᱩᱱᱤ ᱚᱠᱟ ᱚᱲᱟᱜ ᱨᱮ ᱛᱟᱦᱮᱸᱜᱼᱟ, ᱚᱱᱟ ᱚᱲᱟᱜ ᱨᱤᱱᱤᱡ ᱢᱟᱹᱞᱤᱠ, ᱩᱱᱤᱭᱟᱜ ᱛᱚᱫᱚᱱᱛᱚ ᱦᱩᱭᱩᱜ ᱢᱟ, ᱪᱮᱫ ᱞᱮᱠᱟ ᱚᱲᱟᱜ ᱨᱮ ᱫᱚᱦᱚ ᱞᱮᱫᱮᱭᱟ, ᱟᱡᱟᱜ ᱚᱲᱟᱜ ᱨᱮᱱᱟᱜ ᱵᱷᱤᱛᱤᱨ ᱨᱮ ᱚᱸᱰᱮ ᱫᱚ ᱛᱟᱞᱟ ᱧᱤᱫᱟᱹ ᱚᱠᱚᱭ ᱠᱚ ᱦᱤᱡᱩᱜ ᱵᱚᱞᱚᱱ ᱠᱟᱱᱟ ᱥᱮ ᱪᱮᱫ ᱞᱮᱠᱟ ᱚᱱᱟ ᱨᱩᱢᱮ ᱵᱷᱟᱲᱟᱭ ᱮᱢ ᱟᱠᱟᱫ᱾ ᱟᱨ ᱚᱱᱟ ᱥᱟᱶᱛᱮ ᱚᱠᱚᱭ ᱩᱱᱤ ᱯᱨᱤᱭᱚ ᱨᱚᱧᱡᱚᱱ ᱦᱟᱸᱜ ᱠᱚ ᱞᱟᱹᱭ ᱠᱟᱱᱟ ᱡᱮ ᱜᱟᱛᱮ ᱠᱚᱲᱟ ᱥᱮ ᱜᱟᱛᱮ ᱠᱟᱱᱟᱭ, ᱡᱩᱣᱟᱹᱱ ᱢᱟᱱᱮ ᱜᱟᱛᱮ, ᱩᱱᱤ ᱦᱚᱸ ᱛᱮᱦᱮᱧ ᱛᱚᱫᱚᱱᱛᱚ ᱨᱮ ᱦᱤᱡᱩᱜ ᱢᱟ, ᱡᱮ ᱩᱱᱤ ᱥᱟᱞᱟᱜ ᱪᱮᱫ ᱞᱮᱠᱟ ᱟᱡᱟᱜ ᱥᱚᱢᱯᱚᱨᱠᱚ ᱢᱮᱱᱟᱜ ᱛᱟᱭᱟ, ᱩᱱᱤ ᱦᱚᱸ ᱛᱮᱦᱮᱧ ᱠᱚ ᱛᱚᱫᱚᱱᱛᱚᱭ ᱢᱟ, ᱯᱩᱞᱤᱥ ᱯᱨᱚᱥᱟᱥᱚᱱᱤᱠ ᱠᱚ ᱛᱚᱫᱚᱱᱛᱚᱭ ᱢᱟ᱾ ᱟᱨ ᱚᱱᱟ ᱥᱟᱶᱛᱮ ᱩᱱᱤᱭᱟᱜ ᱯᱷᱳᱱ ᱠᱚᱞ ᱨᱮᱠᱚᱨᱰ ᱦᱚᱸ ᱛᱮᱦᱮᱧ ᱠᱚ ᱛᱚᱫᱚᱱᱛᱚᱭ ᱢᱟ᱾ ᱟᱨ ᱱᱚᱰᱮ ᱵᱤᱰᱤᱳ ᱚᱠᱚᱭ ᱛᱟᱦᱮᱸᱜᱼᱟ, ᱩᱱᱤ ᱵᱤᱰᱤᱳ ᱦᱚᱸ ᱛᱮᱦᱮᱧ ᱟᱡ ᱚᱸᱰᱮ ᱪᱟᱹᱠᱨᱤ ᱠᱟᱱ ᱛᱟᱦᱮᱸᱫ, ᱥᱮᱛᱟᱜ 10ᱴᱟ ᱠᱷᱚᱱᱟᱜ 4ᱴᱟ ᱫᱷᱟᱹᱵᱤᱡ ᱛᱟᱦᱮᱱ ᱠᱟᱱ ᱛᱟᱦᱮᱸᱫ᱾ ᱩᱱᱤ ᱠᱩᱲᱤ ᱦᱚᱯᱚᱱ ᱪᱮᱫ ᱞᱮᱠᱟ ᱯᱟᱪᱮ ᱯᱨᱮᱥᱚᱨ ᱠᱚ ᱮᱢᱟᱭ ᱠᱟᱱ ᱛᱟᱦᱮᱸᱫ ᱥᱮ ᱪᱮᱫ ᱞᱮᱠᱟ ᱢᱮᱱᱴᱟᱞᱤᱴᱤ ᱛᱟᱦᱮᱸ ᱞᱮᱱᱟ, ᱚᱱᱟ ᱠᱚᱦᱚᱸ ᱵᱤᱰᱤᱳ ᱛᱚᱫᱚᱱᱛᱚ ᱠᱟᱛᱮ ᱚᱱᱟ ᱨᱮᱱᱟᱜ ᱨᱤᱯᱳᱨᱴ ᱦᱚᱸ ᱧᱟᱢᱚᱜ᱾ ᱟᱨ ᱚᱱᱟ ᱥᱟᱶᱛᱮ ᱛᱮᱦᱮᱧ ᱚᱠᱟ ᱟᱵᱚ ᱱᱚᱣᱟ ᱩᱱᱤ ᱠᱚᱲᱟ ᱜᱤᱫᱽᱨᱟᱹ ᱚᱠᱟ ᱡᱮ ᱢᱮᱱᱟᱭᱟ ᱛᱮᱦᱮᱧ, ᱢᱟᱱᱮ ᱩᱱᱤ ᱥᱟᱝ ᱥᱟᱹᱜᱟᱹᱭ ᱫᱚᱦᱚ ᱞᱮᱫᱼᱟ ᱥᱮ ᱵᱟᱝᱟ, ᱱᱚᱣᱟ ᱠᱚ ᱢᱮᱰᱤᱠᱮᱞ ᱛᱚᱫᱚᱱᱛᱚ ᱦᱩᱭᱩᱜ ᱢᱟ᱾ ᱱᱚᱜᱼᱚ ᱱᱚᱣᱟ ᱠᱚ ᱞᱟᱹᱜᱤᱫ ᱛᱮ ᱛᱮᱦᱮᱧ ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱠᱩᱲᱤ ᱦᱚᱲ ᱪᱮᱛᱟᱱ ᱱᱟᱦᱟᱪᱟᱨ ᱦᱩᱭ ᱟᱠᱟᱱᱟ, ᱟᱵᱚᱨᱮᱱ ᱠᱩᱲᱤ ᱦᱚᱯᱚᱱ ᱠᱚ ᱪᱮᱛᱟᱱ ᱱᱚᱝᱠᱟ ᱱᱟᱦᱟᱪᱟᱨ ᱦᱩᱭᱩᱜ ᱠᱟᱱ ᱧᱮᱞ ᱠᱟᱛᱮ ᱛᱮ ᱢᱟᱹᱡᱷᱤ ᱠᱚ ᱯᱟᱨᱜᱟᱱᱟ ᱠᱚ ᱵᱟᱞᱮᱥᱚᱨ ᱡᱮᱞᱟ ᱨᱮ ᱢᱟᱹᱡᱷᱤ ᱯᱟᱨᱜᱟᱱᱟ ᱢᱚᱦᱚᱞ ᱢᱤᱫᱴᱟᱝ ᱫᱟᱹᱵᱤ ᱠᱚ ᱮᱢ ᱟᱠᱟᱫᱼᱟ ᱡᱮ ᱱᱚᱣᱟ ᱫᱟᱹᱵᱤ ᱛᱮᱦᱮᱧ ᱛᱚᱫᱚᱱᱛᱚ ᱯᱨᱚᱥᱟᱥᱚᱱᱤᱠ ᱥᱛᱚᱨ ᱨᱮ ᱴᱷᱤᱠ ᱵᱟᱭ ᱦᱩᱭᱩᱜᱼᱟ, ᱛᱚᱵᱮ ᱠᱷᱟᱱ ᱫᱚ ᱟᱞᱮ ᱱᱚᱣᱟ ᱫᱚ ᱦᱟᱸᱜ ᱱᱚᱣᱟ ᱨᱮᱱᱟᱜ ᱢᱤᱫᱴᱟᱝ ᱠᱚᱯᱤ, ᱚᱠᱟ ᱡᱮ ᱡᱮᱨᱚᱠᱥ ᱠᱚᱯᱤ ᱥᱮ ᱚᱵᱤᱠᱚᱞ ᱱᱚᱠᱚᱞ ᱟᱞᱮ ᱮᱥᱰᱤᱯᱤᱳ ᱞᱮ ᱮᱢᱟᱭ ᱠᱟᱱᱟ, ᱚᱱᱟ ᱥᱟᱶᱛᱮ ᱮᱥᱯᱤ ᱦᱚᱸᱵᱚᱱ ᱪᱟᱞᱟᱭ ᱠᱟᱱᱟ, ᱚᱱᱟ ᱥᱟᱶᱛᱮ ᱠᱚᱞᱮᱠᱴᱚᱨ, ᱟᱨ ᱚᱱᱟ ᱥᱟᱶᱛᱮ ᱟᱵᱚ ᱮᱥᱴᱤ ᱠᱚᱢᱤᱥᱚᱱᱟᱨ ᱚᱠᱚᱭ ᱢᱮᱱᱟᱭᱟ ᱟᱨ ᱢᱚᱦᱤᱞᱟ ᱠᱚᱢᱤᱥᱚᱱᱟᱨ, ᱱᱩᱜᱼᱩ ᱱᱩᱠᱩ ᱠᱚ ᱪᱟᱞ ᱦᱩᱭᱩᱜ ᱠᱟᱱᱟ᱾ ᱟᱫᱚ ᱱᱚᱰᱮ ᱧᱮᱞ ᱦᱩᱭᱩᱜᱼᱟ, 15 ᱫᱤᱱ ᱵᱷᱤᱛᱨᱤ ᱱᱚᱣᱟ ᱠᱟᱹᱢᱤ ᱵᱟᱝ ᱦᱩᱭᱩᱜᱼᱟ, ᱢᱮᱱᱠᱷᱟᱱ ᱫᱚ ᱩᱱᱤ ᱱᱚᱣᱟ ᱨᱮᱱᱟᱜ ᱟᱵᱚᱣᱟᱜ ᱨᱟᱸᱜᱟᱣᱱᱟ ᱨᱟᱞᱤ ᱥᱮ ᱛᱮᱦᱮᱧ ᱢᱟᱹᱡᱷᱤ ᱠᱚ ᱯᱟᱨᱜᱟᱱᱟ ᱠᱚ ᱱᱚᱣᱟ ᱞᱟᱹᱜᱤᱫ ᱛᱮ ᱚᱱᱟ ᱵᱟᱞᱮᱥᱚᱨ ᱫᱤᱥᱚᱢ ᱨᱮ ᱪᱮᱫ ᱞᱮᱠᱟᱱᱟᱜ ᱯᱚᱫᱚᱠᱷᱮᱯ ᱠᱚ ᱦᱟᱛᱟᱣᱟ, ᱚᱱᱟ ᱦᱚᱸ ᱟᱡ ᱞᱮ ᱪᱮᱛᱟᱵᱚᱱᱤ ᱟᱠᱟᱫᱮᱭᱟ ᱡᱮ ᱚᱱᱟ ᱞᱟᱹᱜᱤᱫ ᱫᱟᱭ ᱫᱟᱨᱟᱢ ᱮᱢ ᱛᱟᱵᱚᱱ᱾ ᱡᱚᱦᱟᱨ, ᱤᱧ ᱫᱚ ᱵᱤᱡᱚᱭ ᱠᱩᱢᱟᱨ ᱢᱩᱨᱢᱩ, ᱵᱟᱞᱮᱥᱚᱨ, ᱵᱟᱞᱮ ᱫᱤᱥᱚᱢ ᱯᱟᱨᱜᱟᱱᱟ, ᱡᱚᱜᱚ ᱯᱟᱨᱜᱟᱱᱟ᱾ ᱠᱤ ᱢᱳᱱᱟᱞᱤᱥᱟ ᱦᱮᱢᱵᱨᱚᱢ ᱢᱤᱫᱴᱟᱝ ᱥᱚᱨᱠᱟᱨᱤ ᱪᱟᱹᱠᱨᱤ ᱞᱮᱜᱼᱟ, ᱩᱱᱤ ᱟᱛᱢᱚᱦᱚᱛᱭᱟ ᱟᱠᱟᱫᱼᱟ ᱥᱮ ᱦᱚᱛᱭᱟ ᱟᱠᱟᱫᱮᱭᱟ ᱠᱚ, ᱚᱱᱟ ᱵᱟᱵᱚᱛ ᱛᱮ ᱟᱠᱚ ᱦᱚᱸ ᱢᱤᱫᱴᱟᱝ ᱡᱳᱨ ᱥᱟᱺᱦᱤᱡ ᱵᱟ ᱴᱷᱚᱥ ᱞᱟᱜᱟᱣ ᱠᱟᱛᱮ ᱨᱮᱦᱚᱸ ᱯᱨᱚᱥᱟᱥᱚᱱᱤᱠ ᱦᱚᱸ ᱪᱮᱫ ᱵᱟᱠᱚ ᱢᱮᱛᱟ ᱟᱠᱟᱫ ᱠᱚᱣᱟ᱾ ᱟᱫᱚ ᱵᱟᱝ, ᱱᱚᱰᱮ ᱢᱟ ᱢᱤᱫᱴᱟᱝ ᱪᱟᱹᱠᱨᱤ ᱟᱹᱫᱤᱵᱟᱹᱥᱤ ᱢᱤᱫᱴᱟᱝ ᱥᱚᱝᱜᱷᱚ ᱢᱤᱫᱴᱟᱝ ᱛᱟᱦᱮᱸ ᱞᱮᱱ ᱛᱟᱠᱚᱣᱟ, ᱢᱤᱫᱴᱟᱝ ᱚᱱᱟ ᱢᱟᱵᱚᱱ ᱟᱸᱡᱚᱢ ᱩᱱᱠᱩ ᱛᱚᱨᱚᱯ ᱠᱷᱚᱱ ᱪᱮᱫ ᱠᱚ ᱚᱱᱠᱟ ᱯᱚᱫᱚᱠᱷᱮᱯ ᱠᱚ ᱟᱯᱮ ᱥᱟᱞᱟᱜ ᱵᱟᱠᱚ ᱡᱳᱜᱟᱡᱳᱜᱽ ᱠᱟᱜᱼᱟ? ᱟᱸᱡᱚᱢ ᱟᱠᱟᱫ ᱟᱵᱚᱱ ᱱᱚᱰᱮ ᱢᱤᱫᱴᱟᱝ ᱪᱟᱹᱠᱨᱤᱭᱟᱹ ᱜᱟᱶᱛᱟ ᱢᱮᱱᱟᱜᱼᱟ, ᱵᱷᱚᱜᱽᱨᱟᱭ ᱵᱚᱥᱛᱟ, ᱚᱱᱠᱟ ᱡᱚᱛᱚ ᱡᱟᱹᱱᱤᱡ ᱪᱟᱹᱠᱨᱤ ᱵᱚᱭᱦᱟ ᱠᱚ ᱢᱤᱫᱴᱟᱝ ᱜᱟᱶᱛᱟ ᱠᱚ ᱵᱮᱱᱟᱣ ᱟᱠᱟᱫᱼᱟ᱾ ᱛᱚ ᱟᱵᱚ ᱴᱷᱮᱱ ᱡᱟᱦᱟᱸ ᱛᱤᱱᱟᱹᱜ ᱠᱟᱛᱷᱟ ᱢᱮᱱᱟᱜᱼᱟ, ᱟᱫᱚ ᱟᱠᱚᱣᱟᱜ ᱞᱮᱠᱟᱛᱮ ᱦᱟᱸᱜ ᱥᱚᱨᱠᱟᱨᱤ ᱜᱩᱛᱤ ᱞᱮᱠᱟᱛᱮ ᱩᱱᱠᱩ ᱫᱚ ᱛᱤᱥ ᱱᱟᱜ ᱢᱳᱱᱟᱞᱤᱥᱟ ᱦᱮᱢᱵᱨᱚᱢᱟᱜ ᱜᱷᱚᱴᱚᱱᱟ ᱜᱷᱚᱴᱟᱣ ᱮᱱᱟ, ᱩᱱ ᱦᱤᱞᱳᱜ ᱪᱮᱛᱟ ᱦᱮᱡ ᱠᱟᱛᱮ ᱯᱳᱥᱴᱢᱚᱨᱴᱮᱢ ᱵᱟᱲᱟ ᱠᱟᱛᱮ ᱪᱮᱛᱟ ᱟᱠᱚ ᱚᱱᱟ ᱰᱮᱛᱷ ᱵᱚᱰᱤ ᱚᱲᱟᱜ ᱫᱷᱟᱹᱵᱤᱡ ᱠᱚ ᱥᱮᱴᱮᱨ ᱠᱟᱜᱼᱟ᱾ ᱤᱱᱟᱹ ᱯᱚᱨᱮ ᱟᱫᱚ ᱟᱠᱚ ᱯᱟᱦᱴᱟ ᱠᱷᱚᱱ ᱫᱚ ᱨᱤᱭᱮᱠᱥᱚᱱ ᱪᱮᱫ ᱦᱚᱸ ᱵᱟᱹᱪᱩᱜ ᱟᱹᱱᱤᱡ ᱡᱮ ᱱᱩᱭ ᱚᱠᱟ ᱞᱮᱠᱟ ᱱᱮᱭᱟᱭ ᱧᱟᱢᱟ ᱠᱤ ᱩᱪᱤᱛ ᱛᱚᱫᱚᱱᱛᱚ ᱯᱩᱞᱤᱥ ᱯᱨᱚᱥᱟᱥᱚᱱᱤᱠ ᱠᱚ ᱤᱫᱤ ᱢᱟ, ᱚᱱᱟ ᱵᱟᱵᱚᱛ ᱛᱮᱫᱚ ᱵᱟᱠᱚ, ᱢᱟᱱᱮ ᱠᱚ ᱜᱩᱛᱤ ᱠᱟᱜᱼᱟ᱾ ᱢᱩᱨᱢᱩ, ᱢᱟᱹᱡᱷᱤ ᱯᱟᱨᱜᱟᱱᱟ ᱢᱚᱦᱚᱞ, ᱵᱟᱞᱮᱥᱚᱨ᱾ ᱱᱚᱰᱮ ᱪᱮᱫ ᱞᱟᱹᱜᱤᱫ ᱯᱮ ᱦᱮᱡ ᱞᱮᱱ ᱛᱟᱦᱮᱸᱫ? ᱛᱮᱦᱮᱧ ᱫᱚ ᱟᱵᱚ ᱱᱚᱰᱮ ᱵᱚ ᱦᱮᱡ ᱞᱮᱱᱟ, ᱵᱷᱚᱜᱽᱨᱟᱭ ᱵᱞᱚᱠ ᱨᱤᱱᱤᱡ ᱚᱠᱚᱭ ᱦᱟᱸᱜ ᱠᱚᱱᱤᱥᱴᱷᱚ ᱡᱚᱱᱛᱨᱤ ᱢᱳᱱᱟᱞᱤᱥᱟ ᱦᱮᱢᱵᱨᱚᱢ, ᱢᱤᱫᱴᱤᱡ ᱵᱚᱱᱫ ᱚᱲᱟᱜ ᱠᱷᱚᱱ ᱟᱡᱟᱜ ᱜᱚᱡ ᱦᱚᱲᱢᱚ ᱧᱟᱢ ᱟᱠᱟᱱᱟ, ᱯᱟᱹᱥᱤ ᱠᱟᱛᱮ ᱜᱚᱡ ᱟᱠᱟᱱᱟ ᱢᱮᱱᱛᱮ ᱯᱩᱞᱤᱥ ᱯᱨᱚᱥᱟᱥᱚᱱ ᱠᱚ ᱢᱮᱱᱮᱫᱼᱟ᱾ ᱠᱤᱱᱛᱩ ᱟᱵᱚ ᱡᱟᱦᱟᱸ ᱱᱚᱣᱟ ᱢᱤᱰᱤᱭᱟ ᱫᱟᱨᱟᱭ ᱛᱮ ᱚᱠᱟ ᱦᱟᱸᱜ ᱵᱚ ᱧᱮᱞᱮᱫᱼᱟ ᱵᱚᱱ, ᱠᱤᱱᱛᱩ ᱩᱱᱤ ᱢᱟ ᱜᱚᱡ ᱠᱟᱛᱮ ᱢᱟ ᱚᱱᱠᱟ ᱦᱚᱲ ᱵᱟᱭ ᱤᱭᱟᱹᱜᱼᱟ, ᱠᱤᱱᱛᱩ ᱩᱱᱤ ᱢᱟ ᱡᱟᱸᱜᱟ ᱦᱚᱸ ᱛᱤᱭᱳᱜ ᱟᱠᱟᱱᱟ ᱟᱨ ᱤᱠᱲᱩᱢ ᱟᱠᱟᱱᱟ, ᱯᱞᱟᱥ ᱢᱟᱭᱟᱢ ᱯᱷᱚᱨᱥ ᱨᱮ, ᱢᱟᱱᱮ, ᱤᱭᱟᱹᱨᱮ ᱧᱩᱨ ᱢᱮᱱᱟᱜ ᱟᱠᱟᱫᱼᱟ᱾ ᱟᱫᱚ ᱚᱱᱟᱜᱮ ᱟᱵᱚ ᱥᱚᱱᱫᱮᱦᱚᱭᱮᱫᱼᱟ, ᱩᱱᱠᱤᱱ ᱫᱚ ᱜᱚᱡ ᱠᱟᱛᱮ ᱯᱟᱞᱮ ᱠᱚ ᱟᱠᱟ ᱟᱠᱟᱫ ᱠᱤᱱᱟ ᱠᱚ᱾ ᱚᱱᱟ ᱤᱫᱤ ᱠᱟᱛᱮ ᱟᱵᱚ ᱛᱮᱦᱮᱧ ᱵᱟᱞᱮᱥᱚᱨ ᱢᱟᱹᱡᱷᱤ ᱯᱟᱨᱜᱟᱱᱟ ᱢᱚᱦᱚᱞ ᱨᱤᱱ ᱥᱟᱱᱟᱢ ᱵᱞᱚᱠ ᱠᱷᱚᱱ ᱯᱟᱨᱜᱟᱱᱟ ᱟᱛᱮ ᱥᱮᱴᱮᱨ ᱠᱟᱛᱮ ᱱᱚᱣᱟ ᱟᱠᱚ ᱯᱩᱞᱤᱥ ᱵᱚ ᱢᱮᱢᱳᱨᱮᱱᱰᱟᱢ ᱵᱚ ᱮᱢ ᱠᱮᱫᱟ᱾ ᱟᱯᱮ ᱪᱮᱫ ᱯᱮ ᱪᱟᱦᱟᱣᱮᱫᱼᱟ? ᱢᱟᱱᱮ ᱫᱟᱹᱵᱤ ᱪᱮᱫ ᱛᱟᱯᱮ? ᱟᱵᱚ ᱫᱟᱹᱵᱤ ᱫᱚᱵᱚ ᱪᱟᱦᱟᱣᱮᱫᱼᱟ ᱱᱚᱣᱟ ᱡᱮ ᱡᱩᱫᱤ ᱯᱩᱞᱤᱥ ᱯᱨᱚᱥᱟᱥᱚᱱᱤᱠ ᱪᱮᱫ ᱞᱮᱠᱟ ᱠᱚ ᱠᱟᱹᱢᱤᱭᱮᱫᱼᱟ, ᱟᱨ ᱡᱩᱫᱤ ᱟᱠᱚ ᱵᱟᱠᱚ ᱫᱟᱲᱮᱭᱟᱜ ᱠᱟᱱ ᱠᱷᱟᱱ ᱫᱚ ᱥᱤᱵᱤᱟᱭ ᱦᱚᱛᱮᱡ ᱛᱮᱦᱚᱸ ᱱᱚᱣᱟ ᱢᱟᱱᱮ ᱟᱠᱚᱣᱟᱜ ᱛᱤ ᱛᱮ ᱪᱟᱞᱟᱜ ᱢᱟ, ᱚᱱᱟ ᱟᱞᱮ ᱞᱮ ᱠᱷᱚᱡᱚᱜ ᱠᱟᱱᱟ᱾ ᱟᱨ ᱱᱚᱣᱟ ᱨᱮᱫᱚ ᱟᱞᱮ ᱦᱟᱸᱜ ᱱᱚᱣᱟ ᱪᱷᱚ ᱜᱚᱴᱟᱝ ᱫᱟᱹᱵᱤ ᱦᱟᱸᱜ ᱵᱚ ᱮᱢ ᱟᱠᱟᱫᱼᱟ ᱟᱵᱚ ᱫᱚ᱾ ᱪᱷᱚ ᱜᱚᱴᱟᱝ ᱫᱟᱹᱵᱤ ᱫᱚ ᱦᱟᱸᱜ, ᱯᱨᱚᱛᱷᱚᱢ ᱩᱱᱤ ᱚᱠᱚᱭ ᱟᱡᱤᱡ ᱦᱟᱸᱜ ᱫᱩᱞᱟᱹᱲ ᱜᱟᱛᱮ ᱛᱟᱭ ᱦᱟᱸᱜ, ᱯᱨᱤᱭᱚ ᱨᱚᱧᱡᱚᱱ ᱠᱤᱥᱠᱩ, ᱩᱱᱤ ᱢᱟᱲᱟᱝ ᱠᱚ ᱥᱟᱵᱮ ᱢᱟ᱾ ᱤᱱᱟᱹ ᱛᱟᱭᱚᱢ ᱨᱩᱢ, ᱚᱠᱟ ᱨᱩᱢᱮ ᱛᱟᱦᱮᱸ ᱠᱟᱱᱟ, ᱨᱩᱢ ᱨᱮᱢᱟ ᱦᱟᱸᱜ ᱢᱤᱫᱴᱤᱡ ᱨᱩᱢ ᱨᱮ ᱛᱟᱦᱮᱱ ᱠᱟᱱᱟ, ᱢᱟᱱᱮ ᱢᱤᱫᱴᱤᱡ ᱟᱵᱚ ᱠᱩᱲᱤ ᱜᱤᱫᱽᱨᱟᱹ, ᱵᱮᱪᱮᱞᱚᱨ ᱠᱩᱲᱤ ᱜᱤᱫᱽᱨᱟᱹ, ᱩᱱᱤᱭᱟᱜ ᱫᱚ ᱜᱟᱭᱤᱰ ᱫᱚ ᱚᱠᱚᱭᱟᱜ? ᱨᱩᱢ ᱵᱟᱞᱟ ᱨᱩᱢᱮ ᱮᱢ ᱠᱟᱫᱮᱭᱟ, ᱨᱩᱢ, ᱩᱱᱤ ᱩᱱᱠᱤᱱ ᱦᱚᱸ ᱛᱚᱫᱚᱱᱛᱚ ᱯᱚᱨᱤᱥ ᱟᱹᱜᱩ ᱠᱤᱱ ᱢᱟᱠᱚ᱾ ᱚᱱᱠᱟᱜᱮ ᱟᱨ ᱵᱞᱚᱠ ᱵᱤᱰᱤᱳ, ᱩᱱᱤ ᱦᱚᱸ ᱛᱤᱱᱟᱹᱜ ᱰᱤᱯᱨᱮᱥᱚᱱ ᱪᱮᱫ ᱞᱮᱠᱟ ᱮᱢ ᱠᱟᱫᱮᱭᱟ, ᱯᱚᱞᱤᱴᱤᱠᱟᱞ ᱛᱮ ᱯᱟᱞᱮ ᱱᱚᱣᱟ ᱯᱨᱮᱥᱚᱨ ᱛᱮ ᱚᱠᱟ ᱱᱤᱛᱚᱜ ᱢᱟ ᱚᱠᱚᱭ ᱡᱮᱭᱤ ᱠᱚᱢᱟ ᱡᱟᱹᱥᱛᱤ ᱠᱚ ᱦᱟᱨᱠᱮᱛᱮᱫ ᱠᱚᱣᱟ, ᱪᱮᱫ ᱤᱫᱤ ᱠᱟᱛᱮ ᱠᱚ ᱦᱟᱨᱠᱮᱛᱮᱫ ᱠᱚᱣᱟ? ᱢᱟᱱᱮ ᱟᱵᱚ ᱱᱚᱣᱟ ᱵᱤᱞᱤᱝ ᱯᱷᱤᱞᱤᱝ, ᱯᱤᱥᱤ ᱯᱷᱤᱥᱤ, ᱚᱱᱟ ᱠᱚ ᱤᱫᱤ ᱠᱟᱛᱮ ᱯᱟᱞᱮ ᱛᱤᱱᱟᱹᱝ ᱦᱟᱨᱠᱮᱛ ᱟᱠᱟᱫ ᱠᱚᱣᱟ, ᱩᱱᱠᱩ ᱩᱱᱤ ᱦᱚᱸ ᱛᱚᱫᱚᱱᱛᱚ ᱯᱚᱨᱤᱥ ᱟᱹᱜᱩᱭ ᱢᱟᱠᱚ᱾ ᱱᱚᱜᱼᱚ ᱱᱚᱝᱠᱟ ᱢᱮᱱᱟᱜ ᱛᱟᱵᱚᱱᱟ, ᱪᱷᱚ ᱜᱚᱴᱟᱝ ᱫᱟᱹᱵᱤ ᱦᱟᱸᱜ ᱵᱚ ᱮᱢ ᱟᱠᱟᱫ ᱵᱚᱱᱟ ᱟᱨ ᱰᱮᱴ ᱟᱠᱟᱫ ᱵᱚᱱᱟ ᱠᱚ 8 ᱫᱤᱱ ᱵᱷᱤᱛᱤᱨ ᱨᱮ ᱟᱯᱮ᱾ ᱟᱪᱪᱷᱟ, ᱠᱩᱲᱤ ᱨᱮᱱ ᱟᱭᱳᱼᱵᱟᱵᱟ ᱠᱚ ᱛᱮᱦᱮᱧ ᱱᱚᱰᱮ ᱠᱚ ᱥᱮᱞᱮᱫ ᱟᱠᱟᱱᱟ ᱥᱮ ᱵᱟᱝ? ᱩᱱᱠᱩ ᱫᱚ ᱦᱟᱸᱜ ᱟᱵᱚ ᱢᱟ, ᱟᱵᱚ ᱠᱷᱮᱨᱣᱟᱲ ᱥᱚᱢᱟᱡᱽ ᱨᱮᱢᱟ ᱢᱮᱱᱟᱜ ᱛᱟᱵᱚᱱᱟ ᱠᱟᱹᱢᱤ ᱦᱚᱨᱟ ᱠᱚ, ᱛᱮᱦᱮᱧ ᱫᱚ ᱟᱠᱚᱣᱟᱜ ᱠᱟᱹᱢᱤ ᱦᱚᱨᱟ ᱤᱭᱟᱹ ᱠᱷᱟᱹᱛᱤᱨ ᱛᱮ ᱵᱟᱠᱚ ᱥᱮᱴᱮᱨ ᱟᱠᱟᱱᱟ᱾ ᱟᱜᱟᱢᱤ ᱫᱤᱱ ᱠᱚᱨᱮ ᱱᱚᱝᱠᱟ ᱜᱮ ᱡᱩᱫᱤ ᱥᱟᱱᱛᱟᱲ ᱠᱚ ᱠᱩᱲᱤ ᱦᱚᱯᱚᱱ ᱠᱚ ᱱᱤᱨᱡᱟᱛᱚᱱᱟ ᱠᱤ ᱠᱚ ᱜᱚᱡ ᱦᱚᱪᱚᱜᱼᱟ, ᱯᱟᱹᱥᱤ ᱜᱩᱡᱩᱜᱼᱟ ᱠᱚ ᱱᱤᱨᱡᱟᱛᱚᱱᱟ ᱛᱮ, ᱚᱯᱷᱤᱥ ᱢᱚᱦᱚᱞ ᱠᱚᱨᱮ ᱚᱠᱟᱨᱮ ᱱᱩᱠᱩ ᱢᱟᱯᱷᱤᱭᱟ ᱨᱟᱡᱽ ᱠᱚ ᱪᱟᱹᱞᱩᱜ ᱠᱟᱱᱛᱮ ᱩᱱᱠᱩ ᱠᱚᱴᱷᱮᱱ ᱠᱚ ᱫᱷᱚᱢᱠᱟᱱᱤ ᱦᱚᱪᱚᱜ ᱠᱟᱱᱟ, ᱚᱱᱟᱨᱮ ᱟᱞᱮ ᱛᱮᱦᱮᱧ ᱛᱤᱸᱜᱩ ᱠᱮᱴᱮᱡᱚᱜᱼᱟ ᱞᱮ ᱟᱨ ᱩᱱᱠᱩ ᱡᱚᱵᱟᱵ ᱞᱮ ᱮᱢᱟ ᱠᱚᱣᱟ᱾ ᱡᱟᱦᱟᱱᱟᱜ ᱥᱚᱵᱷᱭᱚᱛᱟ ᱢᱟᱱᱚᱵᱤᱠᱚᱛᱟ ᱯᱮ ᱪᱮᱫ ᱡᱚᱝᱟ, ᱱᱩᱠᱩ ᱥᱟᱱᱛᱟᱲ ᱴᱷᱮᱱ ᱠᱷᱚᱱ ᱪᱮᱫ ᱡᱚᱝ ᱯᱮ, ᱱᱩᱠᱩ ᱥᱟᱱᱛᱟᱲ ᱵᱚᱭᱦᱟ ᱴᱷᱮᱱ ᱠᱷᱚᱱ ᱪᱮᱫ ᱡᱚᱝ ᱯᱮ, ᱱᱩᱠᱩ ᱦᱚᱲ ᱪᱮᱫ ᱞᱮᱠᱟ ᱠᱚ ᱥᱚᱱᱢᱟᱱ ᱟᱠᱚᱣᱟ ᱟᱨ ᱥᱟᱱᱟᱢ ᱦᱚᱲ ᱠᱚᱜᱮ ᱪᱮᱫ ᱞᱮᱠᱟ ᱠᱚ ᱥᱚᱱᱢᱟᱱ ᱠᱚᱣᱟ᱾ ᱱᱩᱠᱩ ᱢᱟᱯᱷᱤᱭᱟ ᱨᱟᱡᱽ ᱠᱷᱟᱹᱛᱤᱨ ᱛᱮᱦᱮᱧ ᱫᱤᱨᱜᱷᱚ 60-70 ᱵᱚᱨᱥᱚ ᱫᱷᱚᱨᱮ ᱢᱮᱱᱟᱜ ᱠᱚᱣᱟ ᱥᱟᱱᱛᱟᱲ ᱠᱚ᱾ ᱛᱮᱦᱮᱧ ᱱᱩᱠᱩ ᱢᱟᱯᱷᱤᱭᱟ ᱨᱟᱡᱽ ᱠᱚᱜᱮ ᱵᱟᱠᱚ ᱮᱢ ᱦᱚᱪᱚ ᱟᱠᱚᱣᱟ ᱯᱟᱴᱟ᱾ ᱮᱭ, ସେଠିକାର ପଟ୍ଟା ଦିଅନି, ସେମାନଙ୍କୁ ପଟ୍ଟା ଦେଇ ହେବନି। ᱱᱚᱣᱟ ᱠᱚᱨᱮᱱᱟᱜ ᱯᱚᱫᱚᱠᱷᱮᱯ ᱟᱯᱮ ᱪᱮᱫ ᱯᱮ ᱦᱟᱛᱟᱣᱮᱫᱼᱟ ᱠᱤ ᱥᱮ ᱵᱟᱝᱟ? ᱱᱚᱣᱟ ᱠᱚᱨᱮᱱᱟᱜ ᱯᱚᱫᱚᱠᱷᱮᱯ ᱵᱟᱞᱮ ᱦᱟᱛᱟᱣ ᱠᱟᱜᱼᱟ᱾ ᱱᱤᱭᱟᱹ ᱡᱮᱠᱷᱟ ᱫᱚ ᱱᱩᱠᱩ ᱥᱟᱦᱚᱥ ᱠᱚ ᱮᱢ ᱠᱟᱣᱟᱫ ᱞᱮᱭᱟ, ᱯᱚᱫᱚᱠᱷᱮᱯ ᱞᱮ ᱦᱟᱛᱟᱣᱟ᱾